ᱥᱟᱱᱟᱢ ᱠᱚ ᱡᱚᱦᱟᱨ᱾ ᱛᱮᱦᱮᱧ ᱤᱧᱤᱡ ᱡᱤᱣᱤ ᱨᱤᱱᱤᱡ ᱡᱟᱦᱟᱸᱭ ᱯᱷᱨᱮᱱᱰ, ᱢᱟᱱᱮ ᱥᱴᱩᱰᱮᱱᱴ ᱞᱟᱭᱤᱯᱷ ᱠᱷᱚᱱ ᱱᱤᱛ ᱦᱟᱹᱨᱤᱡ ᱯᱷᱨᱮᱱᱰ ᱡᱟᱦᱟᱸᱭ ᱱᱩᱭ ᱵᱚᱱ ᱧᱮᱞᱮ ᱠᱟᱱᱟ, ᱱᱩᱭ ᱫᱚ ᱨᱚᱵᱤᱱᱫᱚᱨ ᱥᱤᱝ᱾ ᱱᱩᱭ ᱟᱵᱚ ᱵᱷᱟᱨᱚᱛ ᱫᱤᱥᱚᱢ ᱫᱩᱜ ᱫᱚᱦᱚ ᱨᱮ ᱟᱵᱚ ᱥᱤᱢᱟᱹ ᱨᱮ ᱢᱮᱱᱟᱭᱟ᱾ ᱛᱮᱦᱮᱧ ᱡᱟᱦᱳ, ᱛᱮᱦᱮᱧᱮ ᱥᱮᱴᱮᱨ ᱠᱟᱱᱟ, ᱤᱧ ᱥᱟᱶ ᱮ ᱧᱟᱯᱟᱢ ᱟᱠᱟᱱᱟ ᱟᱹᱰᱤ ᱫᱤᱱ ᱛᱟᱭᱚᱢ᱾ ᱚᱱᱟᱛᱮ ᱟᱹᱰᱤ ᱨᱟᱹᱥᱠᱟᱹ ᱜᱤᱧ ᱟᱴᱠᱟᱨᱮᱜᱼᱟ᱾ ᱟᱹᱰᱤ ᱦᱚᱲ ᱱᱚᱝᱠᱟ ᱢᱮᱱᱟᱜ ᱠᱚᱣᱟ, ᱟᱵᱚ ᱨᱤᱱ ᱜᱟᱛᱮ ᱠᱚ, ᱚᱱᱟ ᱠᱚ ᱵᱷᱤᱛᱤᱨ ᱨᱮ ᱱᱩᱭ ᱫᱚ ᱯᱨᱟᱭ ᱤᱧᱤᱡ ᱞᱟᱭᱤᱯᱷ ᱨᱤᱱᱤᱡ, ᱢᱟᱱᱮ, ᱟᱹᱰᱤ ᱤᱱᱴᱤᱢᱮᱴ ᱯᱷᱨᱮᱱᱰ ᱢᱮᱱ ᱞᱮᱠᱷᱟᱱ ᱟᱹᱰᱤ ᱜᱮ ᱜᱟᱱᱚᱜᱼᱟ᱾ ᱡᱟᱦᱳ, ᱛᱮᱦᱮᱧ ᱱᱩᱠᱤᱱ ᱱᱚᱰᱮ ᱠᱤᱱ ᱥᱮᱴᱮᱨ ᱠᱟᱱᱟ᱾ ᱛᱮᱦᱮᱧ ᱦᱩᱭᱩᱜ ᱠᱟᱱᱟ ᱟᱵᱚ ᱨᱤᱯᱟᱵᱽᱞᱤᱠ ᱰᱮ᱾ ᱚᱱᱟ ᱦᱚᱛᱮ ᱛᱮ ᱡᱟᱦᱳ ᱠᱤᱱ ᱱᱚᱰᱮ ᱱᱚᱣᱟ ᱮᱨᱤᱭᱟ ᱨᱮᱠᱤᱱ ᱥᱮᱴᱮᱨ ᱠᱟᱱᱟ, ᱢᱮᱱᱫᱚ ᱯᱤᱴᱷᱟᱹᱛᱟ ᱯᱚᱧᱪᱟᱭᱮᱛ ᱡᱟᱦᱟᱸ ᱡᱟᱢᱩᱱᱟ ᱪᱷᱚᱠᱚ ᱦᱟᱴ, ᱱᱚᱰᱮ ᱛᱮᱦᱮᱧ ᱞᱤᱧ ᱧᱟᱯᱟᱢ ᱟᱠᱟᱱᱟ᱾ ᱱᱚᱣᱟ ᱡᱟᱦᱟᱸ ᱵᱚᱱ ᱧᱮᱞᱮᱜᱼᱟ, ᱱᱚᱣᱟ ᱫᱚ ᱟᱹᱠᱤᱱᱟᱜ, ᱱᱚᱣᱟ ᱫᱚ ᱢᱤᱫᱴᱤᱡ ᱟᱹᱠᱤᱱᱟᱜ ᱫᱚᱠᱟᱱ ᱠᱟᱱᱟ᱾ ᱱᱚᱰᱮ ᱦᱚᱸ ᱠᱤᱱ ᱫᱚᱦᱚ ᱟᱠᱟᱜᱼᱟ᱾ ᱚᱵᱚᱥᱥᱳᱭ ᱟᱹᱠᱤᱱ ᱫᱚ ᱵᱟᱹᱠᱤᱱ, ᱪᱮᱫ ᱦᱚᱸᱠᱤᱱ ᱫᱚᱠᱟᱱ ᱟᱠᱟᱫ ᱨᱮᱦᱚᱸ, ᱱᱚᱣᱟ ᱫᱚ ᱵᱷᱟᱲᱟ ᱨᱮᱠᱤᱱ ᱮᱢ ᱟᱠᱟᱜᱼᱟ᱾ ᱛᱮᱦᱮᱧ ᱱᱚᱰᱮ ᱞᱤᱧ ᱧᱟᱯᱟᱢ ᱟᱠᱟᱱᱟ᱾ ᱛᱚᱵᱮ ᱱᱩᱠᱤᱱ ᱜᱚᱢᱠᱮ ᱥᱟᱶ ᱛᱮᱦᱮᱧ ᱠᱟᱹᱴᱤᱡ ᱵᱚᱱ ᱨᱚᱯᱚᱲᱟ᱾ ᱟᱹᱞᱤᱧᱟᱜ, ᱢᱟᱱᱮ, ᱞᱟᱭᱤᱯᱷ ᱨᱮᱱᱟᱜ ᱦᱤᱥᱴᱨᱤ, ᱛᱤᱥ ᱠᱷᱚᱱ ᱞᱤᱧ ᱡᱚᱴᱟᱣᱮᱱᱟ, ᱚᱠᱟ ᱚᱠᱟ ᱠᱚᱨᱮ ᱟᱹᱠᱤᱱ ᱪᱮᱫ ᱠᱤᱱ ᱪᱤᱠᱟᱹ ᱟᱠᱟᱫᱼᱟ, ᱟᱹᱞᱤᱧ ᱥᱟᱹᱨᱤᱜᱮ ᱛᱤᱱᱟᱹᱝ ᱤᱱᱴᱤᱢᱮᱴ ᱯᱷᱨᱮᱱᱰ ᱠᱟᱱᱟᱞᱤᱧ, ᱚᱱᱟ ᱠᱚ ᱵᱟᱵᱚᱫ ᱛᱮᱠᱤᱱ ᱞᱟᱹᱭᱟ᱾ ᱱᱟᱥᱮᱱᱟᱜ ᱤᱧ ᱠᱩᱞᱤ ᱧᱚᱜ ᱠᱤᱱᱟ᱾ ᱟᱪᱪᱷᱟ, ᱨᱚᱵᱤ ᱵᱟᱹᱵᱩ, ᱢᱟᱥᱮ ᱞᱟᱹᱭ ᱛᱟᱞᱟᱝ ᱢᱮ᱾ ᱥᱟᱱᱟᱢ ᱠᱚ ᱡᱚᱦᱟᱨ᱾ ᱟᱹᱞᱤᱧ ᱦᱮᱡ ᱟᱠᱟᱱᱟᱞᱤᱧ ᱱᱚᱜᱼᱚᱭ ᱦᱚᱞᱟ ᱢᱟᱦᱫᱮᱨ ᱪᱷᱩᱴᱤ ᱞᱤᱧ ᱦᱮᱡ ᱟᱠᱟᱱᱟ᱾ ᱚᱠᱟᱨᱮ ᱱᱤᱛᱚᱜ ᱢᱮᱱᱟᱜ ᱵᱤᱱᱟ? ᱱᱤᱛᱚᱜ ᱟᱹᱞᱤᱧ ᱡᱚᱢᱢᱩ ᱠᱟᱥᱢᱤᱨ ᱪᱷᱩᱴᱤ ᱠᱚᱴᱟ ᱨᱮᱞᱤᱧ ᱦᱮᱡ ᱟᱠᱟᱱᱟ᱾ ᱚᱸᱰᱮ ᱟᱨᱮ ᱨᱟᱵᱟᱝ ᱤᱫᱤ ᱠᱟᱛᱮ ᱰᱷᱮᱨ ᱜᱟᱱ ᱚᱥᱩᱵᱤᱫᱷᱟ᱾ ᱟᱫᱚ ᱦᱚᱞᱟ ᱦᱚᱸ ᱵᱟᱞᱟᱝ ᱛᱩᱯᱩ ᱠᱟᱱᱟ, ᱛᱮᱦᱮᱧ ᱦᱚᱸ ᱵᱟᱞᱟᱝ ᱛᱩᱯᱩ ᱠᱟᱱᱟ᱾ ᱛᱚᱵᱮ ᱱᱤᱛᱚᱜ ᱟᱞᱟᱝ ᱢᱮᱱᱟᱜ ᱱᱚᱰᱮ᱾ ᱟᱫᱚ ᱟᱢ ᱵᱟᱲᱟᱭ ᱜᱮᱭᱟ, ᱱᱤᱭᱟᱹ ᱟᱞᱟᱝ ᱦᱩᱰᱤᱧ ᱠᱷᱚᱱ, ᱥᱮᱫᱟᱭ ᱠᱷᱚᱱ ᱠᱩᱲᱤ ᱛᱮᱞᱟᱝ ᱡᱚᱴᱟᱣ᱾ ᱚᱱᱟ ᱤᱫᱤ ᱠᱟᱛᱮ ᱛᱮᱦᱮᱧ ᱱᱚᱣᱟ ᱤᱧᱟᱹᱜ ᱫᱚᱠᱟᱱ ᱥᱟᱢᱱᱮ ᱨᱮ, ᱫᱚᱠᱟᱱ ᱫᱚ ᱵᱟᱝᱟ, ᱡᱮᱦᱮᱛᱩ ᱤᱧ ᱠᱤᱨᱤᱧ ᱠᱟᱜ ᱡᱟᱭᱜᱟ ᱢᱤᱫᱴᱤᱡ, ᱚᱸᱰᱮ ᱟᱢ ᱦᱚᱸᱢ ᱦᱮᱡ ᱟᱠᱟᱱᱟ, ᱤᱧ ᱦᱚᱸᱧ ᱦᱮᱡ ᱟᱠᱟᱱᱟ, ᱢᱮᱱᱮ᱾ ᱡᱟᱣ ᱛᱮᱦᱮᱧ ᱞᱮᱠᱟᱱ ᱨᱤᱯᱟᱵᱽᱞᱤᱠ ᱰᱮ ᱨᱮ ᱛᱮᱦᱮᱧ ᱟᱢ ᱪᱷᱩᱴᱤ ᱨᱮᱢ ᱦᱮᱡ ᱟᱠᱟᱱᱟ, ᱟᱯᱮ ᱢᱟ ᱱᱚᱣᱟ, ᱟᱯᱮ ᱡᱚᱣᱟᱱ ᱠᱚᱢᱟ ᱯᱮ ᱦᱤᱡᱩᱜᱼᱟ, ᱚᱲᱟᱜ ᱨᱮ ᱩᱱᱟᱹᱜ ᱫᱤᱱ ᱵᱟᱯᱮ ᱛᱟᱦᱮᱸ ᱠᱚᱜᱼᱟ, ᱢᱮᱱᱠᱷᱟᱱ ᱚᱸᱰᱮ ᱚᱲᱟᱜ ᱯᱚᱨᱤᱵᱟᱨ ᱥᱟᱶ ᱥᱮᱞᱤᱵᱨᱮᱴ ᱠᱟᱛᱷᱟ ᱛᱮᱦᱮᱧ ᱞᱮᱠᱟᱱ ᱫᱤᱱ ᱨᱮ, ᱢᱟᱱᱮ ᱪᱮᱫ ᱞᱮᱠᱟᱨᱮ ᱛᱮᱦᱮᱧ, ᱚᱠᱟ ᱩᱫᱽᱫᱮᱥ ᱛᱮ ᱛᱮᱦᱮᱧ ᱚᱲᱟᱜ ᱫᱩᱣᱟᱹᱨ ᱵᱟᱹᱜᱤ ᱠᱟᱛᱮ ᱜᱟᱛᱮ ᱠᱚᱲᱟ ᱴᱷᱮᱱ, ᱜᱟᱛᱮ ᱠᱚᱲᱟ ᱴᱷᱮᱱ, ᱛᱟᱨᱯᱚᱨᱮ ᱟᱵᱚ ᱱᱚᱣᱟ ᱟᱵᱚ, ᱢᱟᱱᱮ ᱟᱵᱚ ᱪᱷᱚᱠᱚ ᱢᱚᱠᱚ ᱨᱮ ᱮᱢᱟᱱ ᱛᱮᱢᱟᱱ ᱨᱮ ᱠᱚᱲᱟ ᱠᱚ ᱢᱮᱱᱟᱜ ᱠᱚᱣᱟ, ᱜᱤᱫᱽᱨᱟᱹ ᱟᱵᱚ ᱚᱝᱥᱚ ᱨᱮ ᱢᱮᱱᱟᱜᱼᱟ᱾ ᱚᱸᱰᱮ ᱯᱚᱛᱟᱠᱟ ᱢᱚᱛᱟᱠᱟ ᱦᱚᱞᱟ ᱞᱟᱝ ᱦᱟᱹᱴᱤᱧ ᱵᱟᱲᱟ ᱠᱮᱜᱼᱟ, ᱟᱢ ᱦᱚᱸ ᱥᱟᱶ ᱨᱮ ᱛᱟᱦᱮᱸ ᱢᱮ᱾ ᱛᱚᱵᱮ ᱱᱚᱣᱟ ᱫᱚ ᱮᱨᱤᱭᱟ ᱫᱚ ᱟᱵᱚᱱᱟᱜ ᱤᱫᱤ ᱠᱟᱛᱮ ᱦᱟᱹᱴᱤᱧ ᱵᱟᱲᱟ ᱦᱩᱭᱱᱟ ᱡᱚᱛᱚ ᱜᱮ᱾ ᱚᱱᱟᱛᱮ ᱤᱧ ᱨᱟᱹᱥᱠᱟᱹᱧ ᱵᱩᱡᱷᱟᱹᱣ, ᱩᱱᱟᱹᱜ ᱫᱤᱱ ᱯᱚᱨᱮ ᱦᱮᱡ ᱯᱚᱨᱮ ᱱᱚᱣᱟ ᱠᱚ ᱠᱟᱹᱢᱤ ᱦᱩᱭᱩᱜ ᱠᱟᱱᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱡᱟᱦᱳ, ᱟᱹᱵᱤᱱ ᱚᱠᱟ ᱚᱠᱟ ᱡᱟᱭᱜᱟ ᱨᱮ ᱛᱮᱦᱮᱧ ᱦᱟᱹᱨᱤᱡ, ᱚᱠᱟ ᱚᱠᱟ ᱡᱟᱭᱜᱟ ᱨᱮ ᱟᱢ ᱰᱤᱭᱩᱴᱤ ᱨᱮᱢ ᱛᱟᱦᱮᱸ ᱞᱮᱱᱟ, ᱚᱱᱟ ᱠᱚ ᱠᱟᱹᱴᱤᱡ ᱞᱟᱹᱭ ᱧᱚᱜ ᱠᱷᱟᱱ᱾ ᱛᱮᱦᱮᱧ ᱢᱤᱫᱴᱤᱡ ᱯᱤᱴᱷᱟᱹ ᱯᱟᱴᱷᱟ ᱫᱟᱨᱮ ᱟᱵᱚ ᱥᱚᱨᱯᱚᱧᱪ ᱢᱤᱱᱚᱛᱤ ᱢᱩᱨᱢᱩ, ᱟᱡ ᱢᱤᱫᱴᱮᱱ ᱱᱮᱥᱱᱟᱞ ᱯᱷᱞᱟᱜ ᱮᱢ ᱦᱩᱭᱮᱱᱟ᱾ ᱛᱟᱨᱯᱚᱨᱮ ᱡᱟᱱᱩᱣᱟᱨᱤ 26 ᱨᱮ ᱮᱢ ᱦᱩᱭᱮᱱᱟ᱾ ᱦᱮᱸ᱾ ᱡᱮ ᱢᱟᱱᱮ ᱡᱟᱱᱩᱣᱟᱨᱤ 26 ᱨᱮᱱᱟᱜ ᱯᱷᱞᱟᱜ ᱦᱳᱭᱮᱥᱴᱤᱝ ᱞᱟᱹᱜᱤᱫ ᱛᱮ ᱟᱹᱵᱤᱱ ᱵᱚᱰᱟᱨ ᱠᱷᱚᱱ ᱚᱱᱟ ᱠᱚᱫᱚ ᱡᱷᱚᱛᱚᱢ ᱟᱹᱜᱩ ᱛᱚᱨᱟ ᱞᱟᱜᱼᱟ, ᱤᱧ ᱦᱚᱧ ᱵᱟᱲᱟᱭᱟ᱾ ᱚᱱᱟ ᱫᱚ ᱤᱧ ᱠᱤᱨᱤᱧ ᱠᱟᱛᱮ ᱤᱧ ᱟᱹᱜᱩ ᱛᱚᱨᱟ ᱟᱠᱟᱫᱟ᱾ ᱡᱟᱦᱟᱸ ᱵᱤ ᱚᱱᱟ, ᱢᱟᱱᱮ ᱡᱟᱦᱟᱸ ᱠᱚ ᱢᱮᱛᱟᱜᱼᱟ ᱟᱵᱚ ᱧᱩᱛᱩᱢᱟᱱ ᱯᱷᱞᱟᱜ ᱠᱟᱱᱟ, ᱟᱹᱜᱩ ᱠᱟᱛᱮ ᱵᱮᱱ ᱦᱮᱡ ᱠᱟᱛᱮ ᱱᱚᱰᱮ ᱱᱟᱦᱟᱜ ᱱᱩᱠᱩ ᱠᱚ ᱢᱟᱱᱟᱣᱟ, ᱚᱠᱟ ᱞᱮᱠᱟ ᱨᱮᱞᱟᱝ ᱢᱟᱱᱟᱣ ᱦᱚᱪᱚ ᱠᱚᱣᱟ, ᱚᱱᱟ ᱩᱫᱽᱫᱮᱥ ᱛᱮᱵᱤᱱ ᱦᱮᱡ ᱟᱠᱟᱱᱟ᱾ ᱚᱱᱟᱜᱮ ᱤᱧᱟᱹᱜ ᱢᱤᱫᱴᱟᱝ ᱩᱫᱽᱫᱮᱥ ᱛᱟᱦᱮᱱᱟ, ᱟᱞᱮ ᱦᱩᱰᱤᱧ ᱠᱷᱚᱱ ᱥᱮᱫᱟᱭ ᱠᱷᱚᱱ ᱱᱚᱣᱟ ᱚᱱᱩᱥᱴᱷᱟᱱ ᱵᱮᱱᱟᱣ ᱦᱩᱭᱮᱱᱟ᱾ ᱛᱟᱨᱯᱚᱨᱮ ᱤᱧ ᱢᱮᱱᱟ ᱟᱵᱚᱣᱟᱜ ᱮᱨᱤᱭᱟ ᱨᱮ ᱚᱠᱟ ᱞᱮᱠᱟ ᱰᱮᱵᱷᱞᱚᱯ ᱦᱩᱭᱩᱜᱼᱟ, ᱡᱮ ᱢᱤᱫᱴᱟᱝ ᱱᱮᱥᱱᱟᱞ ᱯᱷᱞᱟᱜ ᱩᱫᱽᱜᱷᱟᱴᱚᱱ ᱦᱩᱭᱩᱜᱼᱟ, ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱚᱱᱟ ᱛᱮᱧ ᱢᱮᱱᱟ ᱢᱤᱫᱴᱟᱝ ᱮᱢ ᱞᱮᱠᱷᱟᱱ ᱫᱚ ᱟᱹᱰᱤ ᱨᱟᱹᱥᱠᱟᱹ ᱵᱩᱡᱷᱟᱹᱜᱼᱟ᱾ ᱨᱚᱵᱤ ᱵᱟᱹᱵᱩ, ᱟᱹᱵᱤᱱᱟᱜ ᱡᱤᱵᱚᱱ ᱠᱟᱲᱟ ᱵᱷᱤᱛᱤᱨ ᱨᱮ ᱟᱵᱚ ᱱᱚᱣᱟ ᱵᱷᱟᱨᱚᱛ ᱫᱤᱥᱚᱢ ᱫᱩᱜ ᱫᱚᱦᱚ ᱠᱟᱹᱢᱤ ᱦᱚᱨᱟ ᱨᱮᱢᱟ ᱢᱮᱱᱟᱜ ᱵᱤᱱᱟ, ᱢᱮᱱᱠᱷᱟᱱ ᱚᱠᱟ ᱚᱠᱟ ᱡᱟᱭᱜᱟ ᱨᱮ ᱟᱹᱵᱤᱱ ᱵᱤᱱ ᱛᱟᱦᱮᱸ ᱞᱮᱱᱟ, ᱚᱱᱟ ᱠᱟᱹᱴᱤᱡ ᱵᱤᱱ ᱞᱟᱹᱭ ᱥᱚᱫᱚᱨᱟ᱾ ᱵᱚᱭᱦᱟ, ᱟᱹᱞᱤᱧ ᱢᱟ ᱠᱚᱢ ᱥᱮ ᱠᱚᱢ 20 ᱵᱚᱨᱥᱚ ᱦᱩᱭᱮᱱ ᱛᱟᱹᱞᱤᱧᱟ ᱫᱤᱥᱚᱢ ᱫᱩᱜ ᱨᱮ ᱢᱮᱱᱟᱜ ᱞᱤᱧᱟ᱾ ᱟᱥᱟᱢ, ᱵᱮᱝᱜᱚᱞ, ᱵᱤᱦᱟᱨ ᱠᱷᱚᱱ, ᱡᱟᱢᱢᱩ ᱠᱟᱥᱢᱤᱨ ᱠᱷᱚᱱ ᱱᱤᱛ ᱫᱷᱟᱹᱵᱤᱡ ᱢᱮᱱᱟᱜ ᱞᱤᱧᱟ᱾ ᱱᱤᱛᱚᱜ ᱫᱚ ᱚᱠᱟ ᱴᱷᱟᱶ ᱨᱮ ᱢᱮᱱᱟᱜ ᱵᱤᱱᱟ? ᱱᱤᱛ ᱫᱚ ᱢᱮᱱᱟᱜ ᱞᱤᱧᱟ, ᱤᱧ ᱢᱮᱱᱟᱜᱼᱟ ᱠᱟᱥᱢᱤᱨ᱾ ᱠᱟᱥᱢᱤᱨ ᱨᱮ᱾ ᱟᱪᱪᱷᱟ, ᱚᱸᱰᱮᱱᱟᱜ ᱦᱟᱞᱪᱟᱞ ᱪᱮᱫ ᱞᱮᱠᱟ? ᱚᱱᱟ ᱱᱟᱥᱮᱱᱟᱜ ᱦᱤᱥᱴᱨᱤ ᱠᱟᱹᱴᱤᱡ ᱮᱢ ᱞᱟᱹᱭ ᱧᱚᱜᱟ᱾ ᱚᱸᱰᱮ ᱛᱤᱱᱟᱹᱜ ᱞᱟᱹᱭ ᱟᱠᱚ ᱟᱹᱰᱤ ᱵᱚᱛᱚᱨ ᱜᱮ, ᱟᱹᱰᱤ ᱦᱟᱦᱟᱲᱟ ᱜᱮ᱾ ᱚᱸᱰᱮ ᱡᱷᱚᱛᱚ ᱡᱟᱦᱟᱸ ᱰᱤᱯᱷᱮᱱᱥ ᱵᱟᱞᱟ ᱪᱟᱞᱟᱜ ᱦᱚᱸᱠᱚ ᱵᱚᱛᱚᱨᱚᱜ ᱜᱮᱭᱟ᱾ ᱟᱹᱵᱤᱱ ᱪᱮᱫ ᱞᱮᱠᱟ ᱵᱤᱱ ᱟᱹᱭᱠᱟᱹᱣᱮᱫᱼᱟ ᱚᱸᱰᱮ ᱛᱟᱦᱮᱸ ᱠᱟᱛᱮ? ᱚᱸᱰᱮ ᱫᱚ ᱰᱷᱮᱨ ᱜᱟᱱ ᱠᱚᱥᱴᱚ ᱵᱩᱡᱷᱟᱹᱜᱼᱟ ᱵᱚᱭᱦᱟ᱾ ᱚᱸᱰᱮ ᱨᱮᱭᱟᱲ ᱨᱟᱵᱟᱝ ᱠᱚ ᱰᱷᱮᱨ ᱜᱮᱭᱟ᱾ ᱟᱞᱮ ᱡᱟᱹᱯᱤᱫ ᱜᱮᱭᱟᱞᱮ 10ᱴᱟ 11ᱴᱟ ᱫᱷᱟᱹᱵᱤᱡ᱾ ᱦᱮᱸ, 11ᱴᱟ ᱫᱷᱟᱹᱵᱤᱡ ᱥᱮ 11ᱴᱟ ᱯᱚᱨᱮ ᱯᱮ ᱡᱟᱹᱯᱤᱫᱮᱜᱼᱟ? ᱵᱟᱝᱟ, ᱟᱞᱮ ᱢᱟᱱᱮ ᱥᱮᱛᱟᱜ 11ᱴᱟ ᱫᱷᱟᱹᱵᱤᱡ ᱡᱟᱹᱯᱤᱫ ᱠᱚᱜᱼᱟᱞᱮ᱾ ᱨᱮᱭᱟᱲ ᱨᱟᱵᱟᱝ ᱛᱮ᱾ ᱫᱟᱜ ᱦᱚᱸ ᱴᱷᱟᱱᱰᱟ, ᱥᱮᱵᱤᱝ ᱥᱮᱵᱤᱝ, ᱴᱟᱺᱰᱤ ᱡᱚᱢ ᱮᱢᱟᱱ ᱛᱮᱢᱟᱱ ᱠᱚ ᱫᱩᱱᱤᱭᱟᱹ ᱯᱨᱚᱵᱞᱮᱢ᱾ ᱚᱱᱠᱟᱛᱮ ᱢᱮᱱᱟᱜ ᱞᱮᱭᱟ, ᱟᱵᱚ ᱫᱤᱥᱚᱢ ᱤᱫᱤ ᱠᱟᱛᱮ ᱢᱮᱱᱟᱜ ᱞᱮᱭᱟ, ᱟᱫᱚ ᱪᱮᱫ? ᱩᱫᱩᱜ ᱫᱚᱦᱚ ᱞᱟᱹᱜᱤᱫ ᱛᱮ᱾ ᱟᱪᱪᱷᱟ, ᱚᱸᱰᱮ ᱟᱹᱰᱤ ᱵᱷᱚᱭᱚᱝᱠᱚᱨ ᱠᱚ ᱞᱟᱹᱭᱟ᱾ ᱟᱪᱪᱷᱟ, ᱥᱟᱹᱨᱤᱜᱮ ᱯᱟᱠᱤᱥᱛᱟᱱ ᱥᱚᱱᱛᱨᱟᱥᱵᱟᱫᱤ ᱚᱸᱰᱮ ᱫᱚ ᱠᱚ ᱵᱚᱞᱚ ᱦᱤᱡᱩᱜ ᱜᱮᱭᱟ? ᱪᱮᱫ ᱞᱮᱠᱟ ᱚᱱᱟ ᱥᱤᱪᱩᱭᱮᱥᱚᱱ ᱢᱤᱫᱴᱟᱝ ᱜᱟᱱ ᱟᱢᱟᱜ ᱱᱚᱡᱚᱨ ᱨᱮ ᱦᱮᱡ ᱟᱠᱟᱱᱟ ᱠᱤ? ᱤᱧᱟᱹᱜ ᱡᱤᱵᱚᱱ ᱨᱮ ᱟᱹᱣᱨᱤᱧ ᱯᱷᱮᱥᱟ᱾ ᱩᱱᱠᱩ ᱦᱤᱡᱩᱜ ᱠᱟᱱᱟ ᱠᱚ᱾ ᱩᱱᱠᱩ ᱦᱤᱡᱩᱜ ᱠᱟᱱᱟ ᱠᱚ ᱵᱟᱭ ᱫᱚ ᱵᱟᱭ, ᱱᱚᱝᱠᱟ ᱟᱵᱚ ᱪᱮᱫ ᱠᱚ ᱢᱮᱛᱟᱜᱼᱟ, ᱢᱤᱫᱴᱟᱝ ᱥᱩᱨᱩᱢ ᱵᱮᱱᱟᱣ ᱠᱟᱛᱮ ᱦᱤᱡᱩᱜ ᱠᱟᱱᱟ ᱠᱚ᱾ ᱟᱪᱪᱷᱟ, ᱟᱢᱟᱜ ᱠᱟᱨᱡᱚᱠᱚᱞᱟᱯ ᱟᱨ ᱛᱤᱱᱟᱹᱝ ᱵᱚᱨᱥᱚ ᱢᱮᱱᱟᱜᱼᱟ? ᱤᱧᱟᱹᱜ ᱫᱚ ᱱᱤᱛᱚᱜ ᱦᱩᱭ ᱛᱚ ᱯᱩᱨᱟᱹ ᱮᱱᱟ᱾ ᱚᱱᱞᱤ ᱯᱷᱚᱨ ᱢᱤᱫᱴᱟᱝ ᱞᱟᱭᱤᱯᱷ ᱥᱴᱟᱭᱤᱞ ᱤᱧ ᱮᱱᱡᱚᱭᱮᱫᱼᱟ ᱱᱤᱛᱚᱜ᱾ ᱤᱧᱟᱹᱜ 20 ᱵᱚᱨᱥᱚ, 21 ᱵᱚᱨᱥᱚ ᱦᱩᱭᱮᱱ ᱛᱤᱧᱟᱹ᱾ ᱟᱪᱪᱷᱟ, ᱚᱱᱟ ᱪᱟᱹᱠᱨᱤ ᱠᱟᱲᱟᱣ ᱦᱩᱭᱮᱱᱟ᱾ ᱦᱮᱸ᱾ ᱮᱱᱠᱷᱟᱱ ᱟᱨᱦᱚᱸ ᱛᱤᱱᱟᱹᱝ ᱵᱚᱨᱥᱚ ᱛᱟᱦᱮᱸ ᱨᱮᱱᱟᱜ ᱟᱢᱟᱜ ᱤᱪᱪᱷᱟ ᱥᱚᱠᱛᱤ ᱢᱮᱱᱟᱜᱼᱟ? ᱤᱪᱪᱷᱟ ᱥᱚᱠᱛᱤ ᱫᱚ ᱵᱟᱹᱱᱩᱜ ᱟᱱ ᱛᱤᱧᱟᱹ ᱟᱨ ᱵᱟᱹᱧ ᱪᱟᱹᱠᱨᱤᱭᱟ᱾ ᱪᱮᱫᱟᱜ ᱥᱮ ᱱᱮᱛᱟᱨ ᱟᱵᱚ ᱴᱚᱞᱟ ᱯᱟᱲᱟ ᱨᱮ ᱢᱚᱱᱮ ᱥᱚᱢᱯᱚᱨᱠ ᱜᱚᱦᱚᱲ ᱟᱹᱜᱩᱧ ᱠᱟᱱᱟ᱾ ᱟᱪᱪᱷᱟ, ᱟᱪᱪᱷᱟ᱾ ᱴᱚᱞᱟ ᱯᱟᱲᱟ ᱨᱮᱱᱟᱜ ᱥᱚᱦᱟᱜᱽ ᱫᱩᱞᱟᱹᱲᱮ ᱚᱨ ᱟᱹᱜᱩᱭᱮᱫ ᱢᱮᱭᱟ᱾ ᱦᱳᱭ᱾ ᱫᱤᱥᱚᱢ ᱫᱩᱜ ᱫᱚᱦᱚ ᱠᱟᱹᱢᱤ ᱨᱮᱢᱟ ᱟᱹᱰᱤ ᱫᱤᱱᱮᱢ ᱛᱟᱦᱮᱸᱭᱮᱱᱟ᱾ ᱦᱳᱭ᱾ ᱢᱮᱱᱠᱷᱟᱱ ᱴᱚᱞᱟ ᱯᱟᱲᱟ ᱨᱮ ᱛᱟᱦᱮᱸ ᱠᱟᱛᱮ ᱟᱨᱦᱚᱸ ᱠᱤᱪᱷᱩ ᱜᱟᱱ ᱟᱵᱚᱨᱮᱱ ᱦᱚᱲ ᱥᱟᱶ ᱢᱮᱥᱟ ᱠᱟᱛᱮ ᱪᱮᱫ ᱞᱮᱠᱟᱨᱮ ᱱᱟᱯᱟᱭ ᱵᱚᱱ ᱛᱟᱦᱮᱱᱟ, ᱢᱟᱱᱮ ᱥᱚᱝᱜᱚᱴᱷᱚᱱ ᱫᱤᱠ ᱨᱮ ᱟᱢᱟᱜ ᱠᱟᱹᱴᱤᱡ ᱤᱱᱴᱟᱨᱮᱥᱴ ᱢᱮᱱᱟᱜᱼᱟ ᱢᱮᱱᱛᱮ ᱱᱚᱰᱮ ᱠᱷᱚᱱ ᱵᱟᱲᱟᱭ ᱧᱟᱢᱚᱜ ᱠᱟᱱᱟ᱾ ᱦᱳᱭ, ᱵᱩᱡᱷᱟᱹᱣ ᱚᱱᱟ ᱥᱮ? ᱜᱤᱧ ᱩᱭᱦᱟᱹᱨᱮᱫ ᱡᱮ ᱟᱵᱚ ᱜᱤᱫᱽᱨᱟᱹ ᱠᱤᱪᱷᱩ ᱜᱟᱱ ᱢᱟᱱᱮ ᱪᱮᱫᱟ ᱠᱚ ᱪᱮ ᱟᱵᱚ ᱪᱮᱫ ᱞᱮᱠᱟ ᱥᱚᱝᱜᱚᱴᱷᱚᱱ ᱢᱤᱫᱴᱟᱝ ᱦᱩᱭᱩᱜᱼᱟ, ᱪᱮ ᱚᱞᱚᱜ ᱯᱟᱲᱦᱟᱣ ᱠᱚ ᱪᱮᱫ ᱞᱮᱠᱟ, ᱚᱱᱟᱛᱮ ᱟᱫᱚ ᱪᱟᱹᱠᱨᱤ ᱵᱟᱹᱠᱨᱤ ᱵᱟᱝ ᱥᱟᱱᱟᱧ ᱠᱟᱱᱟ᱾ ᱦᱮᱡ ᱥᱟᱱᱟᱧ ᱠᱟᱱᱟ ᱴᱚᱞᱟ ᱯᱟᱲᱟ ᱥᱮᱱ, ᱛᱟᱦᱮᱸ ᱥᱟᱱᱟᱧ ᱠᱟᱱᱟ, ᱥᱩᱠ ᱨᱮ ᱫᱩᱠ ᱨᱮ ᱢᱮᱥᱟ ᱥᱟᱱᱟᱧ ᱠᱟᱱᱟ᱾ ᱡᱚᱛᱚ ᱦᱚᱲ ᱥᱟᱶ ᱨᱮ ᱛᱟᱦᱮᱸ ᱠᱟᱛᱮ ᱪᱮᱫ ᱞᱮᱠᱟ ᱨᱮᱵᱚᱱ, ᱟᱵᱚ ᱱᱩᱠᱩ ᱪᱷᱟᱹᱛᱤᱠ ᱠᱚ ᱡᱮ ᱠᱚ ᱦᱟᱨᱠᱮᱛ ᱥᱟᱥᱮᱛᱚᱜ ᱢᱟ, ᱚᱱᱟ ᱠᱷᱚᱱ ᱪᱮᱫ ᱞᱮᱠᱟ ᱨᱮ ᱟᱵᱚ ᱵᱟᱧᱪᱟᱣ ᱵᱚᱱ ᱛᱟᱦᱮᱱᱟ, ᱱᱚᱣᱟ ᱫᱤᱠ ᱨᱮ ᱱᱟᱦᱟᱜ ᱟᱹᱰᱤᱜᱟᱱ ᱟᱹᱵᱤᱱᱟᱜ ᱩᱭᱦᱟᱹᱨ ᱫᱤᱥᱟᱹ ᱢᱮᱱᱟᱜ ᱢᱮᱱᱛᱮ ᱱᱚᱰᱮ ᱠᱷᱚᱱ ᱵᱟᱲᱟᱭ ᱧᱟᱢᱚᱜ ᱠᱟᱱᱟ᱾ ᱡᱟᱭᱦᱳᱠ, ᱟᱹᱰᱤ ᱥᱟᱨᱦᱟᱣ᱾ ᱡᱟᱭᱦᱳᱠ, ᱟᱹᱵᱤᱱ ᱵᱷᱟᱨᱚᱛ ᱫᱤᱥᱚᱢ ᱫᱩᱜ ᱫᱚᱦᱚ ᱠᱟᱹᱢᱤ ᱨᱮ ᱢᱮᱱᱟᱜ ᱵᱤᱱᱟ᱾ 20-25 ᱵᱚᱪᱷᱚᱨ ᱠᱟᱹᱢᱤ ᱠᱮᱫ ᱨᱮᱦᱚᱸ ᱵᱤᱱ ᱱᱤᱛ ᱦᱚᱸ ᱚᱸᱰᱮ ᱢᱮᱱᱟᱜ ᱵᱤᱱ ᱜᱮᱭᱟ, ᱠᱤᱱᱛᱩ ᱢᱚᱱᱮ ᱫᱚᱭ ᱢᱮᱱᱮᱫᱼᱟ ᱟᱹᱛᱩ ᱫᱤᱥᱚᱢ ᱫᱚᱧ ᱪᱟᱞᱟᱜᱼᱟ, ᱤᱧ ᱨᱮᱱ ᱵᱚᱭᱦᱟ ᱢᱤᱥᱨᱟ ᱠᱚ, ᱤᱧ ᱨᱮᱱ ᱯᱚᱨᱤᱵᱟᱨ, ᱤᱧ ᱨᱮᱱ ᱟᱹᱛᱩ ᱫᱤᱥᱚᱢ ᱨᱮᱱ ᱡᱚᱴᱟᱣ ᱠᱚ ᱛᱩᱞᱩᱡ ᱛᱟᱦᱮᱸ ᱠᱟᱛᱮ, ᱫᱤᱥᱚᱢ ᱠᱟᱹᱢᱤ ᱨᱮ ᱛᱟᱦᱮᱸ ᱯᱚᱨᱮ ᱟᱨᱦᱚᱸ ᱥᱟᱶᱛᱟ ᱠᱟᱹᱢᱤ ᱨᱮ ᱞᱟᱦᱟᱜ ᱨᱮᱱᱟᱜ ᱦᱚᱸ ᱟᱹᱰᱤᱜᱟᱱ ᱤᱪᱪᱷᱟ ᱥᱚᱠᱛᱤ ᱢᱮᱱᱟᱜᱼᱟ ᱢᱮᱱᱛᱮ ᱱᱚᱰᱮ ᱠᱷᱚᱱ ᱵᱟᱰᱟᱭ ᱧᱟᱢᱚᱜ ᱠᱟᱱᱟ᱾ ᱛᱚᱵᱮ ᱤᱭᱩᱴᱩᱵᱽ ᱪᱮᱱᱮᱞ ᱤᱫᱤ ᱠᱟᱛᱮ ᱟᱹᱰᱤ ᱟᱹᱰᱤ ᱥᱟᱨᱦᱟᱣ᱾ ᱤᱧ ᱢᱮᱱᱟ, ᱤᱧ ᱫᱚ ᱫᱤᱥᱚᱢ ᱫᱩᱞᱟᱹᱲᱤᱭᱟᱹ ᱨᱚᱵᱤ ᱥᱤᱝ, ᱡᱚᱛᱚ ᱠᱚ ᱵᱟᱲᱟᱭᱟ᱾ ᱮᱱᱨᱮ ᱟᱹᱰᱤ ᱟᱹᱰᱤ ᱥᱟᱨᱦᱟᱣ᱾ ᱟᱵᱮᱱ ᱱᱚᱣᱟ ᱤᱭᱩᱴᱩᱵᱽ ᱪᱮᱱᱮᱞ ᱛᱮ ᱡᱚᱛᱚ ᱴᱚᱞᱟ ᱯᱟᱲᱟ ᱨᱮ ᱜᱤᱫᱽᱨᱟᱹ, ᱢᱟᱱᱮ ᱵᱟᱵᱟ ᱠᱚ, ᱟᱭᱳ ᱠᱚ, ᱵᱚᱭᱦᱟ ᱠᱚ, ᱱᱚᱣᱟ ᱪᱮᱱᱮᱞ ᱢᱟ ᱥᱮᱴᱮᱨ ᱦᱚᱪᱚᱱᱚᱜ ᱢᱟ, ᱟᱠᱚ ᱵᱟᱲᱟᱭ ᱫᱟᱲᱮᱭᱟᱜ ᱢᱟ᱾ ᱪᱮᱫ ᱞᱮᱠᱟ ᱱᱩᱠᱩ ᱛᱟᱦᱮᱱᱚᱜ ᱠᱟᱱᱟ, ᱪᱮᱫ ᱞᱮᱠᱟ ᱪᱮᱫ ᱠᱚ ᱪᱤᱠᱟᱹᱭᱟ᱾ ᱚᱱᱟᱛᱮ ᱟᱹᱰᱤ ᱟᱹᱰᱤ ᱥᱟᱨᱦᱟᱣ, ᱡᱚᱦᱟᱨ ᱜᱮ᱾ ᱥᱟᱱᱟᱢ ᱫᱤᱥᱚᱢ ᱯᱮᱲᱟ ᱠᱚ, ᱵᱟᱲᱟᱭ ᱦᱚᱪᱚ ᱠᱮᱫ ᱵᱤᱱᱟᱹᱧ, ᱱᱩᱭ ᱡᱟᱦᱟᱸᱭ ᱤᱧᱤᱡ ᱡᱚᱴᱟᱣ ᱱᱩᱭ ᱢᱮᱱᱟᱭᱟ, ᱟᱡᱤᱠᱩ 25-30 ᱵᱚᱪᱷᱚᱨ ᱦᱩᱭᱱᱟ ᱟᱹᱞᱤᱧ ᱫᱚ, ᱢᱟᱱᱮ ᱥᱠᱩᱞ ᱞᱟᱭᱤᱯᱷ ᱠᱷᱚᱱ, ᱠᱚᱞᱮᱡᱽ ᱞᱟᱭᱤᱯᱷ ᱠᱷᱚᱱ ᱟᱡ ᱮ ᱪᱟᱹᱠᱨᱤ ᱠᱮᱜᱼᱟ᱾ ᱤᱧ ᱢᱟ ᱥᱟᱶᱛᱟ ᱢᱮᱱᱫᱚ ᱥᱚᱢᱟᱡᱽ ᱥᱮᱵᱟ ᱨᱮ ᱢᱤᱱᱟᱹᱧᱟ᱾ ᱡᱟᱦᱳ, ᱱᱩᱭ ᱡᱟᱦᱟᱸ ᱛᱤᱱ ᱨᱮ ᱦᱤᱡᱩᱜᱼᱟᱭ ᱤᱧ ᱴᱷᱮᱱ ᱠᱚᱞᱟᱭ, ᱫᱤᱱᱚ ᱨᱟᱛᱤ 24 ᱜᱷᱚᱱᱴᱟ ᱟᱠᱚᱣᱟᱜ ᱪᱟᱹᱠᱨᱤ ᱫᱤᱥᱚᱢ ᱨᱮ ᱛᱟᱦᱮᱸ ᱠᱟᱛᱮ ᱦᱚᱸᱭ ᱠᱚᱞᱟᱭ, ᱡᱟ ᱫᱤᱥᱚᱢ ᱨᱮᱱᱟᱜ ᱫᱩᱠ ᱥᱩᱠ ᱠᱟᱛᱷᱟ ᱮ ᱨᱮᱱᱟᱜ ᱮ ᱠᱩᱞᱤᱧᱟ᱾ ᱡᱟᱦᱳ, ᱱᱩᱭ ᱫᱤᱥᱚᱢ ᱫᱩᱜ ᱫᱚᱦᱚ ᱠᱟᱹᱢᱤ ᱨᱮᱢᱟ ᱟᱡᱟᱜ ᱚᱱᱛᱚᱨ ᱡᱤᱣᱤ ᱥᱟᱶᱛᱮ ᱟᱡ ᱦᱚᱸ ᱥᱮᱞᱮᱫ ᱢᱮᱱᱟᱭᱟ, ᱟᱡᱟᱜ ᱚᱱᱟ ᱞᱟᱭᱤᱯᱷ ᱢᱮᱱᱫᱚ ᱟᱡᱟᱜ ᱠᱟᱹᱢᱤ ᱦᱚᱨᱟ ᱨᱮ᱾ ᱮᱱ ᱨᱮᱦᱚᱸ ᱥᱚᱢᱟᱡᱽ ᱨᱮᱱᱟᱜ, ᱥᱟᱶᱛᱟ ᱨᱮᱱᱟᱜ, ᱟᱹᱛᱩ ᱫᱤᱥᱚᱢ ᱨᱮᱱᱟᱜ ᱰᱷᱮᱨ ᱜᱮ ᱠᱩᱞᱤᱧᱟᱭ, ᱪᱮᱫ ᱪᱤᱠᱟᱹᱭᱮᱱᱟ, ᱪᱮᱫ ᱵᱟᱝᱟ᱾ ᱡᱮ ᱱᱚᱣᱟ ᱡᱟᱦᱟᱸ ᱛᱤᱱᱟᱹᱜ ᱡᱟᱢᱩᱱᱟ ᱪᱷᱚᱠ ᱨᱮ ᱡᱟᱦᱟᱸ ᱚᱨᱜᱟᱱᱟᱭᱤᱡᱽ ᱦᱩᱭᱩᱜ ᱠᱟᱱᱟ, ᱡᱷᱚᱨᱚᱱ ᱜᱷᱟᱹᱴᱤ ᱨᱮ ᱡᱟᱦᱟᱸ ᱚᱨᱜᱟᱱᱟᱭᱤᱡᱽ ᱦᱩᱭᱩᱜ ᱠᱟᱱᱟ, ᱡᱮ ᱱᱚᱣᱟ ᱠᱚ ᱫᱤᱠ ᱨᱮ ᱥᱚᱵᱚᱲᱮ ᱵᱚᱦᱚᱜ, ᱱᱩᱭᱟᱜ ᱦᱚᱸ ᱚᱱᱟᱨᱮ ᱵᱚᱦᱚᱜ ᱦᱟᱛᱟᱝ ᱢᱮᱱᱟᱜᱼᱟ, ᱱᱩᱭᱟᱜ ᱦᱚᱸ ᱚᱸᱰᱮ ᱵᱷᱩᱢᱤᱠᱟ ᱢᱮᱱᱟᱜᱼᱟ᱾ ᱚᱱᱟ ᱤᱫᱤ ᱠᱟᱛᱮ ᱛᱮᱦᱮᱧ ᱱᱟᱦᱟᱜ ᱱᱚᱣᱟ ᱚᱱᱩᱥᱴᱷᱟᱱ ᱱᱟᱦᱟᱜ ᱵᱟᱧᱪᱟᱣ ᱢᱮᱱᱟᱜᱼᱟ᱾ ᱟᱨ ᱟᱹᱞᱤᱧ ᱯᱩᱨᱟᱹ ᱢᱟᱲᱟᱝ ᱫᱚ ᱟᱹᱞᱤᱧ ᱫᱚ ᱯᱷᱨᱚᱱᱴ ᱞᱟᱭᱤᱱ ᱨᱮᱞᱤᱧ ᱛᱟᱦᱮᱸ ᱞᱮᱱᱟ, ᱤᱧ ᱥᱟᱶᱛᱮ ᱟᱡ ᱫᱚ ᱯᱷᱨᱚᱱᱴ ᱞᱟᱭᱤᱱ ᱨᱮᱞᱤᱧ ᱛᱟᱦᱮᱸ ᱞᱮᱱᱟ᱾ ᱱᱚᱣᱟ ᱡᱟᱢᱱᱟ ᱪᱷᱚᱠ ᱡᱟᱦᱟᱸ ᱵᱟᱵᱟ ᱛᱤᱞᱠᱟᱹ ᱡᱟᱱᱟᱢ ᱢᱟᱦᱟ ᱢᱟᱱᱟᱣ, ᱚᱱᱟ ᱥᱟᱶᱛᱮ ᱡᱟᱛᱨᱟ ᱮᱢᱟᱱ ᱦᱩᱭᱩᱜ, ᱚᱱᱟ ᱥᱟᱶᱛᱮ ᱡᱷᱚᱨᱚᱱ ᱜᱷᱟᱹᱴᱤ ᱨᱮ ᱡᱟᱦᱟᱸ 25 ᱰᱤᱥᱮᱢᱵᱚᱨ ᱦᱩᱭᱩᱜ, ᱚᱱᱟ ᱠᱚ ᱡᱟᱛᱨᱟ ᱨᱮ ᱟᱹᱞᱤᱧ ᱫᱚ ᱯᱩᱨᱟᱹ, ᱢᱟᱱᱮ, ᱠᱷᱩᱫ ᱞᱤᱧ ᱛᱟᱦᱮᱸ ᱞᱮᱱᱟ, ᱟᱹᱞᱤᱧ ᱜᱮ ᱚᱱᱟ ᱚᱨᱜᱟᱱᱟᱭᱡᱟᱨ᱾ ᱢᱮᱱᱠᱷᱟᱱ ᱛᱮᱦᱮᱧ ᱟᱹᱞᱤᱧ ᱠᱟᱹᱴᱤᱡ ᱞᱤᱧ ᱱᱟᱦᱟᱜ ᱡᱤᱨᱟᱹᱣ ᱠᱟᱱᱟᱞᱤᱧ, ᱮᱴᱟᱜ ᱠᱚᱲᱟ ᱠᱚ ᱫᱟᱭᱤᱛᱛᱚ ᱞᱤᱧ ᱜᱚᱜ ᱟᱠᱟᱫ ᱠᱚᱣᱟ, ᱚᱱᱟ ᱠᱷᱟᱹᱛᱤᱨ ᱛᱮᱦᱮᱧ ᱟᱹᱞᱤᱧ ᱞᱤᱧ ᱯᱷᱨᱤ ᱜᱮᱭᱟ᱾ ᱛᱮᱦᱮᱧ ᱟᱹᱰᱤᱜᱟᱱ ᱠᱚᱲᱟ ᱠᱚ ᱯᱟᱱᱛᱮᱭᱮᱫ ᱞᱤᱧ ᱛᱟᱦᱮᱸᱫ, ᱟᱹᱞᱤᱧ ᱩᱱᱠᱩ ᱞᱤᱧ ᱢᱮᱛᱟ ᱠᱚᱣᱟ, ᱦᱟᱯᱮ ᱟᱹᱞᱤᱧ ᱞᱤᱧ ᱦᱤᱡᱩᱜ ᱠᱟᱱᱟ, ᱮᱲᱮ ᱠᱟᱛᱮ ᱟᱹᱞᱤᱧ ᱠᱟᱹᱴᱤᱡ ᱛᱮᱦᱮᱧ ᱞᱤᱧ ᱮᱱᱡᱚᱭᱮᱫᱼᱟ ᱱᱚᱣᱟ ᱨᱤᱯᱟᱵᱽᱞᱤᱠ ᱰᱮ᱾ ᱡᱟᱦᱳᱠ, ᱛᱮᱦᱮᱧ ᱢᱤᱫᱴᱤᱡ ᱢᱚᱣᱠᱟ ᱧᱟᱢᱮᱱᱟ ᱟᱹᱰᱤ ᱥᱮᱫᱟᱭ ᱠᱷᱚᱱ, ᱡᱮ ᱟᱹᱞᱤᱧᱟᱜ ᱢᱤᱫᱴᱟᱝ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜ ᱜᱮᱭᱟ ᱟᱹᱞᱤᱧᱟᱜ ᱱᱚᱣᱟ ᱤᱭᱩᱴᱩᱵᱽ ᱨᱮ᱾ ᱱᱩᱭᱟᱜ ᱞᱟᱭᱤᱵᱷ ᱟᱨ ᱤᱧᱟᱹᱜ ᱞᱟᱭᱤᱵᱷ ᱫᱚ ᱢᱮᱱ ᱞᱮᱠᱷᱟᱱ ᱥᱮᱢ ᱴᱩ ᱥᱮᱢ ᱞᱟᱭᱤᱵᱷ᱾ ᱟᱹᱞᱤᱧ ᱫᱚ ᱢᱤᱫᱴᱟᱝ ᱢᱚᱱᱮ ᱟᱨ ᱡᱤᱣᱤ ᱨᱤᱱ ᱡᱚᱴᱟᱣ ᱜᱟᱛᱮ ᱠᱟᱱᱟᱞᱤᱧ᱾ ᱯᱚᱨᱤᱵᱟᱨ ᱥᱚᱝᱥᱟᱨ ᱥᱟᱝ ᱡᱟᱦᱟᱸ ᱛᱤᱱᱟᱹᱜ ᱵᱟᱹᱞᱤᱧ ᱨᱚᱯᱚᱲᱟ, ᱟᱹᱞᱤᱧ ᱚᱱᱟ ᱠᱷᱚᱱ ᱵᱟᱹᱲᱛᱤ ᱞᱤᱧ ᱨᱚᱯᱚᱲᱟ᱾ ᱡᱟᱦᱳᱠ, ᱱᱩᱭᱟᱜ ᱯᱚᱨᱤᱵᱟᱨ ᱩᱫᱽᱲᱟᱹ ᱨᱮ ᱢᱮᱱᱟᱜ ᱠᱚᱣᱟ, ᱟᱠᱚ ᱠᱳᱣᱟᱴᱚᱨ ᱨᱮ, ᱤᱧ ᱟᱹᱛᱩ ᱫᱤᱥᱚᱢ ᱨᱮ ᱢᱤᱱᱟᱹᱧᱟ᱾ ᱮᱱ ᱨᱮᱦᱚᱸ ᱟᱹᱞᱤᱧ ᱛᱟᱞᱟᱨᱮ ᱛᱟᱞᱟᱨᱮ ᱞᱤᱧ ᱪᱤᱱᱛᱟᱹᱭᱟ, ᱱᱩᱠᱩ ᱯᱚᱨᱤᱵᱟᱨ ᱦᱚᱸᱞᱤᱧ ᱢᱤᱫ ᱦᱚᱪᱚ ᱠᱚᱣᱟ, ᱢᱤᱫ ᱴᱷᱮᱱ ᱫᱩᱲᱩᱵ ᱠᱟᱛᱮ ᱡᱚᱢ ᱧᱩ ᱢᱟ ᱦᱩᱭᱩᱜ ᱠᱟᱱ ᱜᱮᱭᱟ᱾ ᱮᱱ ᱨᱮᱦᱚᱸ ᱡᱟᱹᱥᱛᱤ ᱥᱚᱢᱚᱭ ᱫᱚ ᱟᱹᱞᱤᱧ ᱥᱟᱺᱜᱤᱧ ᱫᱤᱥᱚᱢ ᱨᱮ ᱛᱟᱦᱮᱸ ᱠᱟᱛᱮ ᱨᱮᱦᱚᱸ, ᱟᱡ ᱵᱚᱰᱟᱨ ᱨᱮ ᱛᱟᱦᱮᱸ ᱠᱟᱛᱮ ᱨᱮᱦᱚᱸ, ᱟᱹᱞᱤᱧ ᱫᱩᱠ ᱥᱩᱠ, ᱧᱤᱫᱟᱹ 12ᱴᱟ ᱜᱩᱴᱟᱹ ᱦᱟᱹᱞᱤᱡ ᱞᱤᱧ ᱨᱚᱯᱚᱲᱟ᱾ ᱪᱮᱫ ᱪᱤᱠᱟᱹᱭᱮᱱᱟ, ᱪᱮᱫ ᱵᱟᱝ ᱪᱤᱠᱟᱹ ᱠᱟᱱᱟ, ᱪᱮᱫ ᱞᱮᱠᱟᱨᱮ ᱪᱮᱫ ᱪᱤᱠᱟᱹ ᱦᱩᱭ ᱫᱟᱲᱮᱭᱟᱜᱼᱟ, ᱟᱵᱚᱣᱟᱜ ᱥᱟᱶᱛᱟ ᱨᱮ ᱩᱱᱱᱚᱛᱤ ᱰᱮᱵᱷᱞᱚᱯ ᱪᱮᱫ ᱞᱮᱠᱟᱨᱮ ᱦᱩᱭ ᱫᱟᱲᱮᱭᱟᱜᱼᱟ᱾ ᱫᱤᱥᱚᱢ ᱫᱩᱜ ᱫᱚᱦᱚ ᱠᱟᱹᱢᱤ ᱨᱮ ᱢᱮᱱᱟᱭᱟ ᱥᱟᱹᱨᱤ, ᱫᱤᱥᱚᱢ ᱫᱚ ᱵᱷᱟᱨᱚᱛ ᱫᱤᱥᱚᱢ ᱨᱮᱱᱟᱜ ᱟᱹᱰᱤ ᱢᱟᱨᱟᱝ ᱠᱟᱛᱷᱟ ᱠᱟᱱᱟ, ᱮᱱ ᱨᱮᱦᱚᱸ ᱱᱤᱡᱚ ᱮᱨᱤᱭᱟ ᱨᱮᱱᱟᱜ ᱠᱟᱛᱷᱟ ᱦᱚᱸ ᱟᱹᱰᱤ ᱜᱟᱱ ᱞᱤᱧ ᱛᱚᱨᱡᱚᱢᱟᱭᱟ᱾ ᱱᱚᱣᱟ ᱤᱫᱤ ᱠᱟᱛᱮ ᱱᱩᱠᱤᱱ ᱱᱚᱝᱠᱟᱱ ᱦᱚᱲ ᱠᱟᱱᱟ ᱠᱤᱱ ᱡᱮ ᱱᱚᱝᱠᱟᱱ ᱦᱚᱲ ᱫᱚ 100 ᱨᱮ ᱯᱟᱱᱛᱮ ᱞᱮᱠᱚ ᱠᱷᱟᱱ ᱢᱤᱫ ᱵᱟᱨ ᱦᱚᱲ ᱜᱮᱠᱚ ᱧᱟᱢᱚᱜᱼᱟ᱾ ᱫᱤᱥᱚᱢ ᱫᱩᱜ ᱫᱚᱦᱚ ᱠᱟᱹᱢᱤ ᱨᱮ ᱛᱟᱦᱮᱸ ᱠᱟᱛᱮ ᱨᱮᱦᱚᱸ ᱟᱵᱚ ᱴᱚᱞᱟ ᱯᱟᱲᱟ ᱨᱮᱱᱟᱜ ᱠᱟᱛᱷᱟ ᱟᱹᱰᱤ ᱜᱟᱱ ᱠᱤᱱ ᱜᱟᱞᱚᱪᱟ ᱟᱨ ᱠᱤᱱ ᱵᱩᱡᱷᱟᱹᱣᱟ ᱟᱨ ᱠᱤᱱ ᱢᱚᱱᱮ ᱨᱮ ᱩᱭᱦᱟᱹᱨ ᱦᱤᱡᱩᱜᱼᱟ᱾ ᱢᱤᱢᱤᱫ ᱡᱚᱠᱷᱟ ᱱᱚᱝᱠᱟ ᱦᱚᱸ ᱟᱵᱚ ᱡᱟᱹᱛᱤ ᱥᱟᱶᱛᱟ ᱞᱟᱹᱜᱤᱫ ᱟᱵᱚᱣᱟᱜ ᱥᱚᱝᱥᱠᱨᱤᱛᱤ ᱯᱚᱨᱚᱢᱯᱚᱨᱟ ᱵᱟᱧᱪᱟᱣ ᱫᱚᱦᱚ ᱞᱟᱹᱜᱤᱫ ᱪᱮᱫ ᱞᱮᱠᱟᱨᱮ ᱪᱮᱫ ᱪᱤᱠᱟᱹ ᱦᱩᱭᱩᱜᱼᱟ, ᱱᱩᱠᱩ ᱦᱚᱲ ᱢᱟ ᱡᱮᱛᱮ ᱵᱩᱡᱷᱟᱹᱣ ᱠᱟᱛᱮ ᱦᱚᱸ ᱵᱟᱝᱠᱚ ᱡᱩᱢᱤᱫᱚᱜ ᱠᱟᱱᱟ, ᱪᱮᱫ ᱞᱮᱠᱟᱨᱮ ᱡᱩᱢᱤᱫ ᱦᱩᱭᱩᱜᱼᱟ, ᱟᱹᱰᱤᱜᱟᱱ ᱮᱴᱠᱮᱴᱚᱬᱮ ᱞᱤᱧ ᱯᱷᱮᱥ ᱟᱠᱟᱫᱼᱟ ᱟᱨ ᱟᱹᱰᱤᱜᱟᱱ ᱠᱩᱨᱩᱢᱩᱴᱩ ᱦᱩᱭ ᱠᱟᱱᱟ᱾ ᱡᱟᱦᱟᱸ ᱛᱤᱱᱟᱹᱝ ᱥᱟᱢᱴᱟᱣ ᱟᱠᱟᱱᱟ, ᱟᱨᱦᱚᱸ ᱛᱤᱱᱟᱹᱝ ᱥᱟᱢᱴᱟᱣ ᱞᱟᱹᱜᱤᱫ ᱞᱤᱧ ᱨᱤᱠᱟᱹᱭᱮᱫᱼᱟ᱾ ᱡᱩᱫᱤ ᱥᱟᱱᱟᱢ ᱦᱚᱲ ᱵᱚᱱ ᱵᱩᱡᱷᱟᱹᱣᱟ, ᱢᱮᱱᱠᱷᱟᱱ ᱟᱵᱚ ᱡᱩᱫᱤ ᱪᱟᱹᱠᱨᱤ ᱵᱟᱹᱠᱨᱤ ᱠᱟᱱᱟ, ᱫᱤᱥᱚᱢ ᱫᱩᱜ ᱫᱚᱦᱚ ᱨᱮ ᱡᱟᱦᱟᱸᱭ ᱠᱚ ᱪᱷᱩᱴᱟᱹᱣ ᱠᱟᱱᱟ, ᱩᱱᱠᱩ ᱦᱚᱸ ᱡᱩᱫᱤ ᱟᱵᱚ ᱠᱚ ᱛᱟᱞᱟ ᱨᱮᱠᱚ ᱥᱮᱴᱮᱨᱚᱜ ᱠᱟᱱᱟ, ᱟᱵᱚ ᱪᱮᱫᱟᱜ ᱵᱟᱵᱚᱱ ᱡᱩᱢᱤᱫᱚᱜᱼᱟ? ᱟᱵᱚ ᱪᱮᱫ ᱞᱮᱠᱟᱨᱮ ᱥᱟᱶᱛᱟ ᱵᱟᱵᱚᱱ, ᱠᱟᱹᱢᱤ ᱨᱮ ᱵᱟᱵᱚᱱ ᱞᱟᱦᱟᱜᱼᱟ? ᱟᱵᱚᱣᱟᱜ ᱯᱚᱨᱤᱵᱟᱨ ᱥᱚᱝᱥᱟᱨ, ᱟᱵᱚᱣᱟᱜ ᱥᱚᱢᱟᱡᱽ ᱪᱮᱫ ᱞᱮᱠᱟ ᱨᱮᱵᱚᱱ ᱢᱟᱲᱟᱝᱟ, ᱱᱚᱣᱟ ᱜᱮ ᱥᱟᱱᱟᱢ ᱦᱚᱲ ᱴᱷᱮᱱ ᱨᱤᱠᱩᱭᱮᱥᱴ ᱛᱟᱦᱮᱱ ᱠᱟᱱᱟ᱾ ᱡᱟᱦᱟᱸ ᱥᱟᱱᱟᱢ ᱦᱚᱲ ᱵᱚᱱ ᱠᱩᱨᱩᱢᱩᱴᱩᱭ ᱢᱟ, ᱟᱵᱚ ᱥᱚᱢᱟᱡᱽ ᱥᱟᱶᱛᱟ ᱨᱮ ᱢᱤᱫ ᱰᱚᱸᱰᱮᱠ ᱥᱚᱢᱚᱭ ᱚᱰᱚᱠ ᱠᱟᱛᱮ ᱵᱚᱱ ᱠᱟᱹᱢᱤ ᱢᱟ, ᱛᱚᱵᱮᱭᱮᱱᱟᱝ ᱟᱵᱚᱣᱟᱜ ᱨᱤᱱ ᱜᱤᱫᱽᱨᱟᱹ ᱯᱤᱫᱽᱨᱟᱹ ᱟᱜᱟᱢ ᱫᱤᱱ ᱨᱮ ᱟᱵᱚᱣᱟᱜ, ᱢᱟᱱᱮ ᱡᱟᱦᱟᱸ ᱵᱚᱱ ᱢᱮᱱᱮᱫᱼᱟ, ᱟᱵᱚᱣᱟᱜ ᱨᱟᱭᱨᱤᱛ ᱵᱟᱧᱪᱟᱣ ᱫᱚᱦᱚᱭᱟᱵᱚᱱ, ᱟᱵᱚ ᱵᱚᱱ ᱢᱟᱲᱟᱝᱚᱜᱼᱟ, ᱱᱚᱣᱟ ᱜᱮ ᱥᱟᱱᱟᱢ ᱦᱚᱲ ᱴᱷᱮᱱ ᱨᱤᱠᱩᱭᱮᱥᱴ ᱛᱟᱦᱮᱱ ᱠᱟᱱᱟ᱾ ᱢᱟ ᱛᱚᱵᱮ ᱛᱮᱦᱮᱧ ᱫᱚ ᱱᱤᱱᱟᱹᱝ ᱥᱚᱨᱴ ᱨᱮᱜᱮ ᱞᱤᱧ ᱢᱩᱪᱟᱹᱫᱮᱜᱼᱟ᱾ ᱛᱮᱦᱮᱧ ᱥᱟᱱᱟᱢ ᱠᱚ ᱟᱨᱦᱚᱸ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱡᱚᱦᱟᱨ᱾